ᱟᱞᱮ ᱥᱮᱫᱟᱜ ᱢᱟᱞᱦᱟᱱ ᱯᱩᱨᱟᱹ ᱡᱚ ᱯᱮᱨᱮᱡ ᱟᱠᱟᱱᱟ᱾ ᱟᱨ ᱠᱚᱢᱮᱱᱴ ᱨᱮ ᱛᱟᱵᱚᱱ ᱞᱟᱹᱭ ᱯᱮ, ᱱᱚᱣᱟ ᱱᱟᱦᱟᱜ ᱪᱮᱫ ᱠᱟᱱᱟ? ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱱᱟᱦᱟᱜ ᱱᱚᱜᱼᱚᱭ ᱵᱟᱲᱜᱮ ᱞᱤᱧ ᱦᱮᱡ ᱟᱠᱟᱱᱟ᱾ ᱱᱚᱣᱟ ᱨᱟᱥᱛᱟ ᱥᱩᱨ ᱨᱮ ᱢᱮᱱᱟᱜᱼᱟ ᱟᱨ ᱦᱟᱱᱟ ᱯᱟᱥᱴᱟ ᱦᱟᱱᱮ ᱨᱮᱞᱣᱮ ᱢᱮᱱᱟᱜᱼᱟ᱾ ᱱᱚᱰᱮᱱᱟᱜ ᱵᱟᱹᱫᱽ ᱛᱮ ᱦᱩᱲᱩ ᱤᱨᱚᱜ ᱱᱟᱦᱟᱜ ᱞᱤᱧ ᱦᱮᱡ ᱟᱠᱟᱱᱟ᱾ ᱟᱨ ᱱᱚᱜᱼᱚ ᱱᱚᱝᱠᱟᱭ ᱯᱟᱜᱚ ᱟᱠᱟᱫᱼᱟ, ᱡᱩᱛ ᱡᱩᱛ ᱟᱠᱟᱫᱼᱟ ᱱᱟᱦᱟᱜ᱾ ᱫᱟᱜ ᱮᱱᱟ ᱥᱮᱛᱟᱜ ᱫᱚ ᱧᱩᱨ ᱵᱟᱲᱟ ᱜᱚᱫ ᱠᱮᱜᱼᱟ᱾ ᱛᱚ ᱪᱮᱫ ᱞᱮᱠᱟ ᱦᱩᱲᱩ ᱦᱩᱭ ᱟᱠᱟᱱᱟ ᱧᱮᱞ ᱟᱵᱚ᱾ ᱱᱤᱞ ᱞᱟᱛᱟᱨ ᱨᱮ ᱵᱟᱹᱦᱩᱭ ᱤᱨᱚᱜ ᱠᱟᱱᱟ᱾ ᱱᱚᱰᱮ ᱪᱷᱤᱴᱭᱟᱹ ᱜᱮᱭᱟ ᱥᱮ, ᱚᱱᱟᱛᱮ ᱱᱚᱰᱮ ᱨᱮᱦᱚᱸ ᱞᱟᱝ ᱤᱨ ᱠᱟᱜᱼᱟ ᱢᱮᱱᱛᱮ ᱞᱤᱧ ᱢᱮᱱᱟ᱾ ᱱᱚᱰᱮ ᱫᱚ ᱦᱟᱸᱜ ᱱᱚᱜᱼᱚᱭ ᱵᱚᱨᱥᱟ ᱦᱩᱲᱩ ᱱᱟᱦᱟᱜ ᱞᱤᱧ ᱮᱨ ᱜᱤᱰᱤ ᱞᱮᱫ ᱛᱟᱦᱮᱸᱫ᱾ ᱱᱚᱰᱮ ᱫᱚ ᱠᱟᱰᱟᱱ ᱦᱚᱸ ᱵᱟᱝᱟ ᱪᱮ ᱦᱮᱲᱦᱮᱫ ᱦᱚᱸ ᱵᱟᱝᱟ, ᱪᱮᱫ ᱦᱚᱸ ᱵᱟᱝᱟ, ᱟᱡ ᱛᱮᱜᱮ ᱡᱟᱦᱟᱸ ᱱᱟᱦᱟᱜ ᱦᱩᱲᱩ ᱦᱩᱭ ᱟᱠᱟᱱᱟ ᱚᱱᱟᱜᱮ᱾ ᱛᱚ ᱫᱮᱞᱟ ᱵᱚᱱ ᱧᱮᱞ ᱞᱮᱜᱮ ᱪᱮᱫ ᱞᱮᱠᱟ ᱦᱩᱲᱩ ᱦᱩᱭ ᱟᱠᱟᱱᱟ ᱱᱟᱦᱟᱜ᱾ ᱱᱚᱣᱟ ᱫᱚ ᱯᱞᱟᱱᱴᱮᱥᱚᱱ ᱛᱟᱦᱮᱸ ᱠᱟᱱᱟ ᱨᱮᱞᱣᱮ ᱨᱮᱱᱟᱜ᱾ ᱱᱚᱰᱮ ᱠᱚ ᱟᱛᱟᱨᱟᱜ ᱛᱮ ᱡᱚᱛᱚ ᱫᱟᱨᱮ ᱜᱚᱡ ᱪᱟᱵᱟᱭᱮᱱᱟ᱾ ᱱᱚᱜᱼᱚᱭ ᱛᱟᱨᱟ ᱱᱚᱛᱮ ᱫᱚ ᱢᱮᱨᱚᱢ ᱠᱚᱠᱚ ᱡᱚᱢ ᱠᱮᱜᱼᱟ, ᱟᱹᱬᱡᱷᱟᱹᱣ ᱠᱟᱱᱟ ᱠᱚ, ᱟᱹᱬᱡᱷᱟᱹᱣ ᱠᱮᱜᱼᱟ ᱠᱚ᱾ ᱱᱚᱣᱟ ᱱᱚᱰᱮ ᱵᱚᱞᱚ ᱠᱟᱛᱮ ᱠᱚ ᱡᱚᱢ ᱞᱟᱲᱟ ᱠᱮᱜᱼᱟ᱾ ᱛᱚ ᱱᱚᱜᱼᱚᱭ ᱱᱚᱝᱠᱟ ᱜᱮᱞᱮ ᱟᱠᱟᱱᱟ᱾ ᱦᱚᱲ ᱠᱷᱚᱱ ᱯᱟᱨᱚᱢ ᱫᱟᱨᱮ ᱟᱠᱟᱱᱟ᱾ ᱨᱮᱞ ᱜᱟᱹᱰᱤ ᱦᱤᱡᱩᱜ ᱠᱟᱱᱟ ᱱᱟᱦᱟᱜ᱾ ᱱᱚᱜᱼᱚ ᱱᱚᱝᱠᱟ ᱜᱮᱞᱮ ᱟᱠᱟᱱᱟ᱾ ᱱᱚᱛᱮ ᱫᱚ ᱟᱹᱛᱩ ᱫᱷᱟᱨᱟ ᱜᱮᱭᱟ᱾ ᱱᱚᱣᱟ ᱢᱩᱪᱟᱹᱫ ᱪᱤᱞᱤ ᱠᱚᱪᱚ ᱠᱚ ᱡᱚᱢ ᱠᱮᱜᱼᱟ, ᱮᱱᱠᱷᱟᱱ ᱚᱱᱟ ᱫᱚ ᱯᱩᱸᱰ ᱯᱩᱸᱰ ᱟᱠᱟᱱᱟ᱾ ᱱᱚᱣᱟ ᱫᱚ ᱦᱟᱸᱜ ᱵᱚᱨᱥᱟ ᱦᱩᱲᱩ ᱠᱟᱱᱟ᱾ ᱱᱚᱜᱼᱚ ᱱᱚᱝᱠᱟ ᱞᱤᱫᱷᱲᱟᱹ ᱞᱤᱫᱷᱲᱟᱹ ᱜᱮ ᱤᱭᱟᱹ ᱟᱠᱟᱱᱟ, ᱜᱮᱞᱮ ᱟᱠᱟᱱᱟ᱾ ᱦᱚᱲ ᱠᱷᱚᱱ ᱯᱟᱨᱚᱢ ᱩᱛᱟᱹᱨ ᱫᱟᱨᱮ ᱟᱠᱟᱱᱟ᱾ ᱦᱟᱱᱮ ᱦᱟᱱᱛᱮ ᱫᱷᱟᱹᱨᱤᱡ ᱢᱮᱱᱟᱜᱼᱟ᱾ ᱚᱱᱮ ᱚᱱᱛᱮ ᱨᱮ ᱵᱟᱲᱜᱮ ᱫᱚ ᱱᱟᱦᱟᱜ, ᱦᱟᱱᱮ ᱦᱟᱱᱛᱮ ᱵᱟᱲᱜᱮ ᱫᱚ ᱢᱮᱱᱟᱜᱼᱟ᱾ ᱦᱟᱸᱰᱮ ᱫᱚ ᱰᱷᱚᱰᱟ ᱢᱤᱫᱴᱤᱡ ᱢᱮᱱᱟᱜᱼᱟ, ᱚᱸᱰᱮ ᱫᱚ ᱦᱟᱹᱠᱩ ᱠᱚ ᱛᱟᱦᱮᱸ ᱵᱟᱲᱟᱜᱼᱟ, ᱦᱟᱹᱠᱩ ᱢᱮᱱᱟᱜ ᱠᱚᱜᱮᱭᱟ ᱯᱟᱞᱮᱱ ᱱᱤᱛ ᱦᱚᱸ᱾ ᱢᱤᱫ ᱫᱤᱱ ᱞᱮ ᱜᱚᱡ ᱠᱮᱫ ᱠᱚᱣᱟ, ᱟᱨᱦᱚᱸ ᱠᱚ ᱥᱟᱨᱮᱡ ᱟᱠᱟᱱ ᱜᱮᱭᱟ᱾ ᱱᱤᱛᱚᱝ ᱫᱚ ᱵᱟᱹᱦᱩᱭ ᱤᱨᱚᱜ ᱠᱟᱱᱟ᱾ ᱱᱚᱣᱟ ᱠᱚᱛᱮ ᱜᱚᱴᱟ ᱤᱨ ᱨᱮ ᱱᱟᱹᱰᱤ ᱤᱫᱤ ᱠᱮᱜᱼᱟ᱾ ᱟᱨ ᱯᱩᱨᱟᱹ ᱟᱨᱟᱢ ᱥᱮ ᱠᱟᱹᱨᱩᱭ ᱤᱨᱮᱜᱼᱟ ᱛᱤᱸᱜᱩ ᱛᱤᱸᱜᱩ᱾ ᱦᱩᱥᱤᱭᱟᱹᱨ ᱤᱨ ᱢᱮ, ᱵᱟᱠᱷᱟᱱ ᱞᱟᱡ ᱠᱚᱨᱮᱢ ᱤᱨᱚᱜᱼᱟ᱾ ᱯᱩᱨᱟᱹ ᱞᱟᱡ ᱠᱚᱛᱟᱢ ᱵᱟᱠᱷᱟᱱ ᱵᱚᱜᱚᱡᱚᱜᱼᱟ, ᱵᱚᱜᱽᱨᱟ ᱩᱛᱟᱹᱨᱚᱜᱼᱟ᱾ ᱫᱟᱱᱟ ᱫᱟᱠᱟ ᱛᱟ, ᱚᱱᱮ ᱧᱮᱞ ᱯᱮ ᱛᱤᱱᱟᱹᱜ, ᱢᱟᱱᱮ ᱛᱤᱱᱟᱹᱜ ᱪᱮᱛᱟᱱ ᱨᱮ ᱤᱨᱮᱜᱼᱟ᱾ ᱜᱚᱴᱟ ᱯᱟᱲᱟ ᱞᱤᱧ ᱤᱨ ᱦᱩᱭ ᱠᱮᱜᱼᱟ᱾ ᱛᱚ ᱱᱮ ᱱᱚᱰᱮ ᱜᱮ ᱱᱟᱦᱟᱜ ᱥᱟᱨᱮᱡ ᱟᱠᱟᱱᱟ᱾ ᱱᱚᱜᱼᱚᱭ ᱚᱱᱮ ᱩᱱᱟᱹᱜ ᱩᱥᱩᱞ ᱦᱩᱲᱩ, ᱟᱨᱦᱚᱸ ᱞᱟᱛᱟᱨ ᱢᱮᱱᱟᱜ ᱜᱮᱭᱟ ᱦᱟᱱᱮ᱾ ᱯᱩᱨᱟᱹ ᱵᱚᱨᱚ ᱜᱮᱢ ᱤᱨᱟ᱾ ᱢᱟᱥᱮ ᱩᱥᱩᱞ ᱢᱮ, ᱛᱤᱱᱟᱹᱜ ᱩᱥᱩᱞᱚᱜ ᱠᱟᱱᱟ ᱦᱩᱲᱩ᱾ ᱟᱢ ᱯᱟᱨᱚᱢ᱾ ᱚᱱᱮ ᱩᱱᱟᱹᱜ ᱩᱥᱩᱞ᱾ ᱜᱮᱞᱮ ᱦᱚᱸ ᱜᱮᱞᱮ ᱟᱠᱟᱱ ᱜᱮᱭᱟ᱾ ᱱᱚᱜᱼᱚᱭ ᱱᱚᱝᱠᱟ ᱦᱮᱲᱟ ᱨᱮ᱾ ᱱᱚᱣᱟ ᱫᱚ ᱦᱟᱸᱜ ᱵᱚᱨᱥᱟ ᱦᱩᱲᱩ ᱠᱟᱱᱟ᱾ ᱱᱚᱣᱟ ᱫᱚ ᱮᱨ ᱜᱮ ᱠᱷᱟᱹᱞᱤ ᱨᱮ ᱮᱨ ᱜᱤᱰᱤ ᱠᱟᱜ ᱛᱟᱦᱮᱸᱫ᱾ ᱱᱚᱣᱟ ᱫᱚ ᱠᱟᱰᱷᱟᱱ ᱦᱚᱸ ᱵᱟᱝᱟ ᱪᱮ ᱟᱨ ᱦᱮᱲᱦᱮᱫ ᱦᱚᱸ ᱵᱟᱝᱟ᱾ ᱵᱚᱨᱥᱚ ᱠᱮ ᱵᱚᱨᱥᱚ ᱱᱚᱰᱮ ᱫᱚ ᱫᱟᱜ ᱯᱮᱨᱮᱡᱚᱜᱼᱟ, ᱚᱱᱟ ᱠᱷᱟᱹᱛᱤᱨ ᱵᱟᱞᱮ ᱦᱮᱲᱦᱮᱫ ᱫᱟᱲᱮᱭᱟᱜᱼᱟ ᱪᱮ ᱵᱟᱞᱮ ᱠᱟᱰᱷᱟᱱ ᱫᱟᱲᱮᱭᱟᱜᱼᱟ᱾ ᱚᱱᱠᱟ ᱜᱮ ᱫᱷᱚᱨᱢᱚ ᱪᱟᱥ ᱞᱮᱠᱟᱞᱮ ᱪᱟᱥ ᱠᱟᱜᱼᱟ᱾ ᱦᱩᱲᱩ ᱛᱚ ᱩᱥᱩᱞ ᱟᱠᱟᱱᱟ ᱩᱱᱟᱹᱜ᱾ ᱱᱮᱥ ᱫᱚ ᱮᱱᱦᱚᱸ ᱞᱚᱥ ᱧᱚᱜ ᱮᱱ ᱜᱮᱭᱟᱞᱮ᱾ ᱱᱚᱣᱟ ᱠᱚᱨᱮ, ᱱᱚᱣᱟ ᱠᱚᱫᱚ ᱢᱮᱨᱚᱢ ᱠᱚ ᱡᱚᱢ ᱠᱮᱜᱼᱟ, ᱚᱱᱠᱟ ᱜᱮ ᱜᱮᱞᱮ ᱜᱮᱞᱮ ᱠᱚ ᱡᱚᱢ ᱠᱮᱜᱼᱟ᱾ ᱟᱨ ᱠᱤᱪᱷᱤ ᱜᱟᱱ ᱫᱚ ᱦᱟᱱᱛᱮ ᱫᱚ ᱜᱩᱰᱩ ᱤᱫᱤ ᱠᱮᱜᱼᱟ, ᱜᱩᱰᱩ ᱤᱫᱤ ᱠᱮᱜᱼᱟ᱾ ᱱᱤᱛᱚᱝ ᱦᱚᱸᱭ ᱚᱰᱚᱠ ᱵᱟᱲᱟᱜ ᱠᱟᱱ ᱜᱮᱭᱟ᱾ ᱠᱩᱫᱟᱹᱣ ᱵᱟᱲᱟ ᱠᱮᱫᱮᱭᱟᱞᱤᱧ ᱵᱟᱨ ᱫᱷᱟᱣ, ᱵᱟᱵᱟᱨ ᱫᱷᱟᱣ᱾ ᱛᱮᱦᱮᱧ ᱠᱷᱚᱱ ᱦᱟᱸᱜ ᱟᱨᱦᱚᱸ ᱞᱚᱜᱷᱩ ᱪᱟᱯᱚ ᱮᱦᱚᱵᱚᱜ ᱠᱟᱱ ᱠᱚ ᱢᱮᱱᱮᱫ᱾ ᱟᱨ ᱤᱨ ᱫᱚᱞᱤᱧ ᱤᱨ ᱠᱟᱜ ᱠᱟᱱᱟ᱾ ᱱᱟᱛᱮ ᱵᱟᱢ ᱤᱨ ᱛᱮᱦᱚᱸᱢ ᱛᱟᱭᱚᱢᱚᱜᱼᱟ, ᱤᱨ ᱛᱮᱦᱚᱸᱢ ᱱᱚᱜᱼᱚ ᱱᱚᱝᱠᱟ ᱫᱟᱜ ᱡᱟᱹᱯᱩᱫ ᱢᱮᱱᱟᱜᱼᱟ, ᱚᱠᱟ ᱥᱮᱫ ᱟᱨ ᱚᱠᱟ ᱥᱮᱫ ᱛᱮᱢ ᱚᱠᱟ ᱥᱮᱫᱚᱜᱼᱟ, ᱡᱟᱦᱟᱸ ᱥᱮᱫ ᱛᱮᱜᱮ ᱱᱚᱥᱴᱚᱜ ᱠᱟᱱ, ᱚᱱᱟ ᱠᱷᱟᱹᱛᱤᱨ ᱞᱤᱧ ᱤᱨ ᱠᱮᱜᱼᱟ᱾ ᱛᱚ ᱚᱱᱮ ᱚᱸᱰᱮ ᱜᱮ ᱱᱟᱦᱟᱜ ᱵᱟᱲᱜᱮ ᱛᱟᱞᱮ, ᱵᱟᱲᱜᱮ ᱨᱮᱫᱚ ᱱᱮᱥ ᱫᱚ ᱱᱟᱦᱟᱜ ᱪᱮᱫ ᱦᱚᱸ ᱵᱟᱞᱮ ᱨᱚᱦᱚᱭ ᱟᱠᱟᱜᱼᱟ, ᱮᱴᱮᱫ ᱵᱟᱝᱛᱮ᱾ ᱟᱨ ᱫᱟᱜ ᱦᱚᱸ ᱵᱟᱹᱱᱩᱜ ᱟᱱ ᱜᱮ ᱱᱟᱦᱟᱜ, ᱫᱟᱜ ᱢᱟ ᱱᱤᱛᱚᱝ ᱟᱸᱡᱮᱫ ᱪᱟᱵᱟᱭᱮᱱᱟ᱾ ᱡᱚᱦᱟᱨ ᱜᱮ ᱜᱟᱛᱮ ᱠᱚ, ᱟᱨ ᱦᱩᱲᱩ ᱤᱨᱚᱜ ᱞᱤᱧ ᱦᱮᱡ ᱞᱮᱱ ᱛᱟᱦᱮᱸᱫ, ᱦᱩᱲᱩ ᱫᱚᱞᱤᱧ ᱤᱨ ᱥᱟᱭ ᱠᱮᱜᱼᱟ᱾ ᱟᱨ ᱱᱚᱛᱮ ᱠᱚᱞᱤᱧ ᱥᱟᱦᱟ ᱵᱟᱲᱟ ᱟᱠᱟᱜᱼᱟ, ᱱᱚᱛᱮ ᱢᱟ ᱜᱩᱰᱩ ᱤᱫᱤᱭᱮᱜᱼᱟᱭ, ᱠᱩᱫᱟᱹᱣ ᱵᱟᱲᱟ ᱠᱮᱫᱟᱞᱤᱧ ᱵᱟᱨ ᱯᱮ ᱫᱷᱟᱣ᱾ ᱱᱚᱜᱼᱚ ᱱᱚᱝᱠᱟ ᱫᱟᱜᱮᱜᱼᱟᱭ ᱟᱨ ᱱᱚᱜᱼᱚ ᱱᱚᱝᱠᱟ ᱡᱚᱛᱚ ᱞᱤᱧ ᱥᱟᱦᱟ ᱵᱟᱲᱟ ᱟᱠᱟᱜᱼᱟ᱾ ᱱᱚᱣᱟ ᱫᱚ ᱱᱤᱛᱚᱜ ᱫᱚ ᱦᱟᱸᱜ ᱵᱟᱹᱞᱤᱧ ᱤᱫᱤᱭᱟ᱾ ᱟᱨ ᱫᱮᱞᱟ ᱵᱚᱱ ᱧᱮᱞᱟ ᱟᱹᱰᱤ ᱢᱟᱨᱟᱝᱟᱜ ᱢᱤᱫᱴᱤᱡ᱾ ᱱᱚᱜᱼᱚ ᱱᱚᱰᱮ ᱜᱩᱰᱩᱭ ᱤᱫᱤᱭᱮᱜᱼᱟ ᱦᱩᱲᱩ᱾ ᱟᱹᱞᱤᱧ ᱫᱚᱞᱤᱧ ᱠᱟᱹᱲᱢᱤ ᱟᱠᱟᱱᱟ, ᱜᱩᱰᱩᱭ ᱠᱤᱥᱟᱹᱬ ᱟᱠᱟᱱᱟ, ᱚᱱᱮ ᱦᱩᱲᱩ ᱠᱚ ᱤᱫᱤ ᱠᱟᱜᱼᱟ᱾ ᱪᱮᱫ ᱞᱮᱠᱟ ᱥᱚᱵᱮ ᱯᱮᱨᱮᱡ ᱟᱠᱟᱜᱼᱟ, ᱚᱱᱟ ᱠᱚᱫᱚ ᱤᱧᱤᱧ ᱚᱰᱚᱠ ᱵᱟᱲᱟ ᱧᱚᱜ ᱟᱠᱟᱜᱼᱟ᱾ ᱟᱨ ᱱᱚᱛᱮ ᱨᱮ ᱟᱨᱦᱚᱸ ᱢᱤᱫᱴᱤᱡ ᱢᱟᱨᱟᱝ ᱠᱚᱡᱟᱜ, ᱢᱟᱨᱟᱝ ᱠᱚᱡᱟᱜ, ᱱᱚᱣᱟ ᱠᱚᱫᱚ ᱯᱟᱞᱮ ᱵᱟᱯᱮ ᱧᱮᱞ ᱵᱟᱲᱟ ᱟᱠᱟᱜᱼᱟ, ᱢᱟᱞᱦᱟᱱ᱾ ᱱᱚᱜᱼᱚᱭ ᱚᱱᱟ ᱫᱚ ᱟᱞᱮ ᱥᱮᱫᱟᱜ ᱢᱟᱞᱦᱟᱱ᱾ ᱯᱩᱨᱟᱹ ᱡᱚ ᱯᱮᱨᱮᱡ ᱟᱠᱟᱱᱟ᱾ ᱟᱨ ᱠᱚᱢᱮᱱᱴ ᱨᱮ ᱛᱟᱵᱚᱱ ᱞᱟᱹᱭ ᱯᱮ, ᱱᱚᱣᱟ ᱱᱟᱦᱟᱜ ᱪᱮᱫ ᱠᱟᱱᱟ ᱢᱮᱱᱛᱮ᱾ ᱱᱚᱜᱼᱚᱭ ᱯᱩᱨᱟᱹ ᱦᱟᱱᱟ ᱵᱷᱤᱛᱨᱤ ᱨᱮᱢᱟ ᱯᱮᱨᱮᱡ ᱟᱠᱟᱱᱟ, ᱵᱟᱭ ᱧᱮᱞᱚᱜ ᱠᱟᱱᱟ, ᱩᱱᱟᱹᱜ ᱞᱟᱴᱟ ᱟᱠᱟᱱᱟ᱾ ᱱᱚᱰᱮ ᱯᱩᱨᱟᱹ ᱯᱮᱨᱮᱡ ᱟᱠᱟᱱᱟ ᱡᱚ ᱛᱮ᱾ ᱦᱟᱱᱮ ᱪᱮᱫ ᱞᱮᱠᱟ ᱟᱠᱟ ᱯᱮᱨᱮᱡ ᱟᱠᱟᱱᱟ, ᱵᱟᱭ ᱧᱮᱞ ᱴᱷᱤᱠᱟᱹᱜ ᱠᱟᱱᱟ ᱚᱱᱟ ᱵᱷᱤᱛᱨᱤ ᱨᱮ᱾ ᱧᱟᱢ ᱠᱮᱜᱼᱟ ᱯᱮ? ᱟᱨᱦᱚᱸ ᱱᱚᱛᱮ ᱦᱚᱸ ᱚᱱᱠᱟ ᱜᱮ ᱯᱮᱨᱮᱡ ᱟᱠᱟᱱᱟ᱾ ᱵᱚᱛᱚᱨᱚᱜ ᱠᱟᱱᱟᱞᱤᱧ, ᱱᱚᱣᱟ ᱫᱚ ᱟᱹᱰᱤ ᱠᱚᱲᱟ ᱰᱮᱧᱡᱚᱨ ᱫᱷᱟᱨᱟ ᱜᱮᱭᱟ᱾ ᱫᱮᱞᱟ ᱦᱤᱡᱩᱜ᱾ ᱱᱚᱰᱮ ᱫᱚ ᱰᱮᱧᱡᱚᱨ ᱫᱷᱟᱨᱟ ᱜᱮᱭᱟ ᱱᱟᱦᱟᱜ, ᱵᱚᱛᱚᱨ ᱫᱷᱟᱨᱟᱜ ᱠᱟᱱ ᱜᱮᱭᱟᱞᱤᱧ᱾ ᱟᱨ ᱱᱚᱜᱼᱚᱭ ᱯᱮ ᱧᱮᱞ ᱵᱟᱲᱟ ᱠᱮᱫ ᱜᱮᱭᱟ, ᱟᱨ ᱱᱚᱝᱠᱟ ᱫᱟᱜ ᱡᱟᱹᱯᱩᱫ ᱦᱚᱸ ᱪᱟᱹᱞᱩ ᱟᱠᱟᱫ ᱜᱮᱭᱟ, ᱦᱩᱲᱩ ᱤᱨᱚᱜ ᱦᱚᱸ ᱪᱟᱹᱞᱩ ᱟᱠᱟᱱ ᱜᱮᱭᱟ᱾ ᱟᱨ ᱪᱮᱫ ᱮᱢ ᱢᱮᱱᱟ, ᱛᱟᱭᱚᱢᱚᱜ ᱠᱟᱱ ᱠᱷᱟᱹᱛᱤᱨ ᱛᱮᱞᱤᱧ ᱞᱚᱜᱚᱱ ᱫᱷᱟᱨᱟ ᱞᱤᱧ ᱤᱨ ᱪᱟᱵᱟ ᱵᱟᱲᱟ ᱜᱚᱫ ᱠᱮᱜᱼᱟ᱾ ᱛᱮᱦᱮᱧᱟᱜ ᱵᱞᱚᱜ ᱨᱮᱫᱚ ᱱᱚᱜᱼᱚ ᱱᱚᱣᱟ ᱠᱚ ᱧᱮᱞ ᱵᱟᱲᱟ ᱦᱚᱪᱚ ᱠᱮᱫ ᱵᱚᱱᱟ, ᱟᱨ ᱪᱮᱫ ᱞᱮᱠᱟ ᱯᱮ ᱠᱩᱥᱤᱭᱟᱜ ᱠᱟᱱᱟ ᱪᱮ ᱵᱟᱝᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ᱾ ᱧᱟᱯᱟᱢ ᱟᱵᱚᱱ ᱟᱨ ᱢᱤᱫᱴᱤᱡ ᱱᱟᱣᱟ ᱵᱞᱚᱜ ᱨᱮ᱾ ᱡᱚᱛᱚ ᱠᱚᱜᱮ ᱡᱚᱦᱟᱨ᱾